ᱚᱠᱟ ᱛᱮᱵᱚᱱ ᱪᱟᱞᱟᱜ ᱠᱟᱱᱟ? ᱜᱮᱞᱟᱢᱯᱩᱨ᱾ ᱵᱷᱩᱴᱟᱱ, ᱵᱷᱩᱴᱟᱱ, out of country, guys, out of country. ᱱᱚᱜᱼᱚᱭ ᱛᱟᱨᱟ ᱤᱱᱰᱤᱭᱟ ᱜᱮᱴ᱾ ᱪᱮᱫ ᱠᱚ ᱪᱤᱠᱟ ᱠᱮᱫ ᱢᱮᱭᱟ? ᱟᱫᱷᱟᱨ ᱠᱟᱨᱰ ᱠᱚ ᱵᱟᱭ ᱠᱤᱫᱤᱧᱟ᱾ ᱟᱨ ᱱᱚᱣᱟ ᱫᱚ ᱦᱩᱭᱩᱜ ᱠᱟᱱᱟ ᱵᱷᱩᱴᱟᱱ ᱜᱮᱴ᱾ ᱟᱨ ᱮᱠᱡᱤᱴ ᱱᱤᱛᱚᱜ ᱫᱚ ᱦᱩᱭᱱᱟ᱾ ᱵᱟᱨ ᱯᱮ ᱪᱮᱠᱤᱝ ᱦᱩᱭᱩᱜ ᱠᱟᱱᱟ, ᱴᱷᱤᱠ ᱜᱮᱭᱟ, ᱵᱟᱨ ᱯᱮ ᱟᱫᱷᱟᱨ ᱠᱚ ᱪᱮᱠ ᱮᱫᱟ᱾ ᱱᱚᱸᱰᱮ ᱫᱚ ᱥᱩᱨᱮᱥ ᱟᱫᱷᱟᱨ ᱠᱟᱨᱰ ᱮᱢ ᱠᱟᱛᱮ ᱮ ᱮᱱᱴᱨᱤ ᱮᱫᱟ᱾ ᱡᱟᱦᱟᱡᱽ, ᱠᱟᱞᱟ ᱡᱟᱦᱟᱡᱽ᱾ ᱱᱚᱣᱟ ᱫᱚ ᱵᱷᱩᱴᱟᱱ ᱥᱤᱴᱤ ᱨᱮᱱᱟᱜ ᱵᱩᱫᱽᱫᱷᱚ ᱢᱚᱱᱫᱤᱨ ᱠᱟᱱᱟ᱾ ᱚᱸᱰᱮ ᱴᱨᱟᱠ ᱮᱢ ᱧᱮᱞ ᱮᱫᱟ, ᱤᱱᱟᱹᱜ ᱥᱞᱳ ᱠᱚ ᱤᱫᱤᱭᱮᱫᱟ, ᱵᱟᱯ, ᱯᱩᱨᱟ ᱵᱷᱚᱫᱨᱚ᱾ ᱟᱨ ᱦᱟᱸᱰᱮ ᱦᱟᱸᱜ ᱜᱮᱴ ᱠᱚ ᱯᱟᱨᱚᱢ ᱞᱟᱹᱜᱤᱫ ᱜᱮ ᱥᱮ ᱩᱱᱠᱩᱣᱟᱜ ᱡᱟᱞᱣᱟᱢ ᱧᱮᱞ ᱛᱟᱠᱚᱣᱟ᱾ ᱱᱤᱛ ᱫᱚ ᱵᱷᱩᱴᱟᱱ ᱵᱩᱨᱩ ᱞᱮ ᱛᱤᱭᱟᱹᱜ ᱠᱮᱫᱟ᱾ ᱱᱤᱛᱚᱜ ᱫᱚ ᱪᱚᱴ ᱥᱮᱫ ᱦᱟᱸᱜ ᱞᱮ ᱨᱟᱠᱟᱵᱚᱜ ᱠᱟᱱᱟ, ᱵᱩᱨᱩ ᱪᱚᱴ ᱥᱮᱱ᱾ ᱱᱤᱛ ᱫᱚᱞᱮ ᱛᱤᱭᱟᱹᱜ ᱠᱮᱫᱟ ᱚᱠᱟ ᱨᱮᱫᱚ ᱟᱞᱮ ᱦᱤᱡᱩᱜ ᱛᱟᱦᱮᱸ ᱠᱟᱱ ᱛᱟᱞᱮᱭᱟ, ᱱᱚᱜᱼᱚ ᱱᱤᱭᱟᱹ ᱦᱮᱝᱜᱤᱝ ᱵᱨᱤᱡᱽ᱾ ᱱᱚᱣᱟ ᱫᱚ ᱠᱟᱱᱟ ᱦᱮᱝᱜᱤᱝ ᱵᱨᱤᱡᱽ, ᱦᱮᱸ? ᱱᱚᱣᱟ ᱫᱚ ᱠᱟᱱᱟ ᱦᱮᱝᱜᱤᱝ ᱵᱨᱤᱡᱽ ᱜᱮ ᱛᱟᱦᱮᱸ ᱠᱟᱱᱟ, ᱞᱟᱦᱟ ᱫᱚ ᱟᱠᱟ ᱯᱷᱩᱞ ᱛᱟᱦᱮᱸ ᱠᱟᱱᱟ, ᱟᱫᱚ ᱠᱚ ᱟᱯᱜᱨᱮᱰ ᱠᱮᱫ ᱠᱷᱟᱡ ᱫᱚ ᱱᱚᱝᱠᱟ ᱠᱚ ᱵᱮᱱᱟᱣ ᱠᱮᱫᱟ᱾ ᱟᱨ ᱵᱟᱠᱷᱟᱱ ᱞᱟᱦᱟ ᱫᱚ ᱛᱟᱦᱮᱸ ᱠᱟᱱᱟ ᱟᱠᱟ ᱯᱷᱩᱞ᱾ ᱱᱤᱛ ᱫᱚ ᱦᱟᱸᱜ ᱚᱱᱛᱮ ᱵᱨᱤᱡᱽ ᱵᱷᱤᱛᱨᱤ ᱥᱮᱫ ᱵᱚᱞᱚᱜ ᱫᱚᱠᱚ ᱵᱚᱱᱫᱚ ᱟᱠᱟᱜᱼᱟ᱾ ᱟᱨ ᱚᱸᱰᱮ ᱠᱷᱚᱱ ᱨᱩᱣᱟᱹᱲ ᱚᱠᱛᱮ ᱱᱚᱸᱰᱮ ᱵᱷᱩᱴᱟᱱ ᱨᱮᱭᱟᱜ ᱥᱤᱵ ᱢᱚᱱᱫᱤᱨ ᱢᱤᱫ ᱜᱷᱟᱹᱲᱤᱡ ᱞᱮ ᱵᱚᱞᱚᱭᱮᱱᱟ᱾ ᱱᱤᱛᱚᱜ ᱫᱚ ᱥᱩᱨᱮᱥ ᱵᱷᱩᱴᱟᱱ ᱨᱮᱭᱟᱜ ᱯᱷᱮᱢᱟᱥ ᱛᱷᱚᱯᱯᱟᱭ ᱴᱮᱥᱴ ᱫᱟ᱾ ᱴᱮᱥᱴ ᱞᱟᱹᱭ ᱢᱮ ᱱᱤᱛᱚᱜ᱾ ᱴᱷᱤᱠ ᱜᱮᱭᱟ᱾ ᱟᱨ ᱪᱟᱴᱱᱤ ᱢᱮᱱᱟᱜᱼᱟ ᱵᱟᱝ? ᱡᱷᱟᱞ ᱜᱮ ᱟᱹᱭᱠᱟᱹᱜ ᱠᱟᱱᱟ, ᱢᱚᱡᱽ ᱟᱹᱭᱠᱟᱹᱜ ᱠᱟᱱᱟ᱾ ᱟᱪᱪᱷᱟ᱾